ᱩᱛᱛᱚᱨ ᱯᱨᱚᱫᱮᱥ ᱯᱚᱱᱚᱛ ᱨᱮᱱ ᱥᱤᱨᱟᱹ ᱢᱚᱱᱛᱨᱤ ᱡᱳᱜᱤ ᱟᱫᱤᱛᱛᱚᱱᱟᱛᱷ 27 ᱟᱱᱟᱝ ᱡᱩᱞᱟᱭ ᱦᱤᱞᱳᱜ ᱩᱛᱛᱚᱨ ᱯᱨᱚᱫᱮᱥ ᱯᱚᱱᱚᱛ ᱨᱮᱱ ᱢᱟᱨᱮ ᱥᱤᱨᱟᱹ ᱢᱚᱱᱛᱨᱤ ᱠᱚᱞᱭᱟᱱ ᱥᱤᱝ ᱧᱮᱧᱮᱞ PGI Lucknow ᱨᱮᱭᱟᱜ ᱦᱚᱥᱯᱤᱴᱟᱞ ᱨᱮ ᱪᱟᱞᱟᱣ ᱞᱮᱱᱟ᱾ ᱢᱟᱨᱮ ᱥᱤᱨᱟᱹ ᱢᱚᱱᱛᱨᱤ ᱠᱚᱞᱭᱟᱱ ᱥᱤᱝ ᱟᱜ ᱦᱚᱲᱢᱚ ᱚᱵᱚᱥᱛᱟ ᱟᱹᱰᱤ ᱥᱚᱝᱠᱚᱴ ᱛᱟᱞᱟᱨᱮ ᱢᱮᱱᱟᱜ ᱛᱟᱭᱟ᱾ ᱫᱤᱞᱞᱤ ᱨᱮ ᱛᱮᱦᱮᱧ ᱥᱮᱛᱟᱜ ᱠᱷᱚᱱᱟᱜ ᱟᱹᱰᱤ ᱵᱟᱹᱲᱛᱤ ᱫᱟᱜ ᱡᱟᱹᱲᱤ ᱦᱩᱭ ᱞᱮᱱᱛᱮ ᱟᱹᱰᱤᱜᱟᱱ ᱴᱚᱴᱷᱟ ᱥᱟᱶᱛᱮ ᱨᱳᱰ ᱠᱚᱨᱮ ᱦᱚᱸ ᱫᱟᱜ ᱵᱚᱦᱮᱞᱚᱜ ᱠᱟᱱᱟ᱾ ᱟᱨ ᱚᱱᱟ ᱠᱷᱟᱹᱛᱤᱨ ᱫᱤᱞᱞᱤ NCR ᱴᱚᱴᱷᱟ ᱨᱮᱱ ᱟᱹᱰᱤᱜᱟᱱ ᱦᱚᱲ ᱟᱹᱰᱤ ᱮᱴᱠᱮᱴᱚᱬᱮ ᱠᱚ ᱟᱴᱠᱟᱨ ᱮᱫᱟ᱾ ᱛᱚᱵᱮ ᱦᱚᱭ ᱦᱤᱸᱥᱤᱫ ᱵᱟᱠᱷᱳᱞ ᱨᱮᱱ ᱟᱹᱢᱟᱹᱞᱤᱭᱟᱹ ᱠᱚᱣᱟᱜ ᱞᱟᱹᱭ, ᱛᱮᱦᱮᱧ ᱜᱚᱴᱟ ᱫᱤᱱ ᱜᱮ ᱫᱤᱞᱞᱤ, ᱦᱚᱨᱤᱭᱟᱱᱟ ᱥᱟᱶᱛᱮ ᱩᱛᱛᱚᱨ ᱯᱨᱚᱫᱮᱥ ᱯᱚᱱᱚᱛ ᱠᱚᱨᱮ ᱦᱚᱭ ᱦᱤᱸᱥᱤᱫ ᱥᱟᱶᱛᱮ ᱦᱟᱞᱠᱟ ᱫᱟᱜ ᱡᱟᱹᱲᱤ ᱦᱚᱸ ᱦᱩᱭᱩᱜᱼᱟ᱾ ᱛᱮᱦᱮᱧ 132 ᱢᱟᱦᱟ ᱛᱟᱭᱚᱢ ᱵᱷᱟᱨᱚᱛ ᱫᱤᱥᱚᱢ ᱨᱮ ᱠᱳᱨᱳᱱᱟ ᱟᱡᱟᱨ ᱛᱮ ᱥᱤᱢᱟᱹᱲ ᱦᱚᱪᱚ ᱟᱠᱟᱱ ᱨᱮᱭᱟᱜ ᱞᱮᱠᱷᱟ 30,000 ᱠᱷᱚᱱ ᱞᱟᱛᱟᱨ ᱨᱮ ᱢᱮᱱᱟᱜᱼᱟ᱾ ᱢᱮᱱᱫᱚ ᱯᱟᱨᱚᱢᱮᱱ 24 ᱴᱟᱲᱟᱝ ᱢᱩᱫᱽᱨᱮ ᱵᱷᱟᱨᱚᱛ ᱫᱤᱥᱚᱢ ᱨᱮ ᱱᱟᱣᱟ ᱛᱮ ᱠᱳᱨᱳᱱᱟ ᱟᱡᱟᱨ ᱛᱮᱠᱚ ᱥᱤᱢᱟᱹᱲ ᱦᱚᱪᱚ ᱟᱠᱟᱱᱟ 29,689 ᱜᱚᱴᱟᱝ ᱦᱚᱲ᱾ ᱛᱚᱵᱮ ᱱᱤᱛ ᱦᱟᱹᱵᱤᱡ ᱛᱮ ᱜᱚᱴᱟ ᱵᱷᱟᱨᱚᱛ ᱫᱤᱥᱚᱢ ᱨᱮ ᱠᱳᱨᱳᱱᱟ ᱟᱡᱟᱨ ᱨᱮᱭᱟᱜ ᱴᱤᱠᱟ ᱠᱚ ᱧᱟᱢ ᱟᱠᱟᱫᱟ 44 ᱠᱳᱴᱤ 19 ᱞᱟᱠᱷ 12,395 ᱜᱚᱴᱟᱝ ᱦᱚᱲ᱾ ᱛᱮᱦᱮᱧ ᱵᱤᱡᱮᱯᱤ ᱥᱚᱝᱥᱚᱫᱤᱭᱚ ᱫᱚᱞ ᱨᱮᱭᱟᱜ ᱯᱟᱨᱞᱟᱢᱮᱱᱴ ᱫᱩᱯᱲᱩᱵ ᱛᱟᱦᱮᱸ ᱠᱟᱱᱟ ᱟᱨ ᱚᱱᱟ ᱫᱩᱯᱲᱩᱵ ᱨᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱠᱷᱚᱱ ᱮᱛᱚᱦᱚᱵ ᱠᱟᱛᱮ ᱫᱩᱠ ᱫᱟᱨᱟᱢ ᱢᱚᱱᱛᱨᱤ ᱨᱟᱡᱽᱱᱟᱛᱷ ᱥᱤᱝ ᱟᱨ ᱵᱤᱡᱮᱯᱤ ᱨᱮᱱ ᱫᱤᱥᱚᱢ ᱯᱟᱨᱥᱮᱛ ᱡᱮᱯᱤ ᱱᱟᱰᱰᱟ ᱠᱷᱚᱱ ᱮᱛᱚᱦᱚᱵ ᱠᱟᱛᱮ ᱠᱮᱱᱫᱨᱤᱭᱚ ᱥᱚᱝᱥᱚᱫᱤᱭᱚ ᱢᱚᱱᱛᱨᱤ ᱯᱨᱚᱦᱞᱟᱫ ᱡᱳᱥᱤ ᱦᱚᱸ ᱥᱮᱴᱮᱨ ᱠᱚ ᱛᱟᱦᱮᱸ ᱠᱟᱱᱟ᱾ ᱵᱤᱡᱮᱯᱤ ᱥᱚᱝᱥᱚᱫᱤᱭᱚ ᱫᱚᱞ ᱨᱮᱭᱟᱜ ᱜᱟᱞᱢᱟᱨᱟᱣ ᱫᱚ ᱯᱟᱨᱞᱟᱢᱮᱱᱴ ᱨᱮᱭᱟᱜ ᱞᱟᱭᱵᱨᱮᱨᱤ ᱵᱤᱞᱰᱤᱝ ᱨᱮ ᱦᱩᱭ ᱞᱮᱱᱟ᱾ ᱟᱹᱰᱤ ᱵᱟᱹᱲᱛᱤ ᱫᱟᱜ ᱡᱟᱹᱲᱤ ᱠᱷᱟᱹᱛᱤᱨ ᱫᱤᱞᱞᱤ NCR ᱨᱮᱭᱟᱜ ᱟᱹᱰᱤ ᱜᱚᱴᱟᱝ ᱴᱚᱴᱷᱟ ᱨᱮ ᱰᱟᱦᱟᱨ ᱠᱚᱨᱮ ᱦᱚᱸ ᱟᱹᱰᱤ ᱵᱟᱹᱲᱛᱤ ᱫᱟᱜ ᱡᱟᱨᱣᱟ ᱟᱠᱟᱱᱟ ᱟᱨ ᱚᱱᱟ ᱠᱷᱟᱹᱛᱤᱨ ᱮᱴᱠᱮᱴᱚᱬᱮ ᱛᱟᱞᱟᱛᱮ ᱜᱟᱹᱰᱤ ᱠᱚᱦᱚᱸ ᱵᱩᱱᱩᱨᱚᱜ ᱠᱟᱱᱟ᱾ 26 ᱟᱱᱟᱝ ᱡᱩᱞᱟᱭ ᱨᱮ ᱠᱚᱨᱱᱟᱴᱚᱠ ᱨᱮᱭᱟᱜ ᱥᱤᱨᱟᱹ ᱢᱚᱱᱛᱨᱤ ᱦᱩᱫᱟᱹ ᱠᱷᱚᱱ ᱨᱤᱡᱟᱭᱤᱱ ᱮ ᱮᱢ ᱟᱠᱟᱫᱟ BS ᱭᱮᱫᱩᱨᱟᱯᱯᱟ᱾ ᱛᱚᱵᱮ ᱠᱚᱨᱱᱟᱴᱚᱠ ᱯᱚᱱᱚᱛ ᱨᱮ ᱱᱟᱣᱟ ᱥᱤᱨᱟᱹ ᱢᱚᱱᱛᱨᱤ ᱦᱩᱫᱟᱹ ᱨᱮ ᱠᱤᱨᱤᱭᱟᱹ ᱦᱟᱛᱟᱣ ᱞᱟᱹᱜᱤᱫ ᱚᱠᱚᱭᱮ ᱦᱩᱭᱩᱜᱼᱟ ᱟᱨ ᱛᱤᱱᱟᱹᱜ ᱫᱤᱱ ᱚᱠᱛᱚ ᱞᱟᱜᱟᱜᱼᱟ, ᱚᱱᱟ ᱨᱮᱭᱟᱜ ᱠᱩᱠᱞᱤ ᱨᱮ ᱯᱚᱱᱚᱛ ᱨᱮᱱ ᱨᱟᱡᱚᱥᱣᱚ ᱢᱚᱱᱛᱨᱤ ᱚᱥᱳᱠᱟᱜ ᱞᱟᱹᱭ, 48 ᱴᱟᱲᱟᱝ ᱢᱩᱫᱽ ᱨᱮᱜᱮ BJP ᱨᱮᱱ ᱦᱟᱭᱠᱚᱢᱟᱱᱰ ᱠᱚ ᱴᱷᱟᱹᱣᱠᱟᱹ ᱜᱚᱴᱟᱭᱟ᱾ ᱠᱟᱨᱜᱤᱞ ᱵᱤᱡᱚᱭ ᱫᱤᱵᱚᱥ ᱨᱮ ᱨᱟᱱ ᱯᱷᱚᱨ ᱤᱭᱩᱱᱤᱴᱤ ᱢᱤᱫ ᱯᱨᱳᱜᱨᱟᱢ ᱠᱚ ᱥᱟᱵ ᱥᱟᱯᱲᱟᱣ ᱞᱮᱫᱼᱟ ᱟᱨ ᱚᱱᱟ ᱯᱨᱳᱜᱨᱟᱢ ᱨᱮ 300 ᱜᱚᱴᱟᱝ ᱦᱚᱲ ᱠᱚ ᱥᱮᱞᱮᱫ ᱞᱮᱱᱟ᱾ ᱛᱚᱵᱮ ᱩᱱᱠᱩ ᱥᱮᱞᱮᱫ ᱟᱠᱟᱱ ᱦᱚᱲ ᱫᱚ ᱟᱹᱰᱤ ᱟᱭᱢᱟ ᱥᱮᱨᱢᱟ ᱥᱮᱱᱟ ᱵᱟᱦᱤᱱᱤ ᱠᱟᱹᱢᱤ ᱥᱟᱶᱛᱮ ᱡᱚᱯᱲᱟᱣ ᱠᱚ ᱛᱟᱦᱮᱸ ᱠᱟᱱᱟ᱾ 250 बच्चे यहाँ पे आए थे पार्टिसिपेट करने के लिए। हमने 7 किलोमीटर रनिंग की यहाँ पे। और जो करगिल दिवस, आज के दिन जो जवान शहीद हुए थे करगिल वार में, तो उनको आज हम सैल्यूट करते हैं। ᱩᱛᱛᱚᱨ ᱯᱨᱚᱫᱮᱥ ᱯᱚᱱᱚᱛ ᱨᱮᱱ ᱯᱩᱞᱤᱥ ᱢᱤᱫ ᱦᱩᱰᱤᱧ ᱜᱤᱫᱽᱨᱟᱹ ᱯᱨᱚᱪᱟᱨ ᱨᱮᱭᱟᱜ ᱨᱮᱠᱮᱴ ᱥᱟᱢᱟᱝ ᱨᱮᱠᱚ ᱟᱹᱜᱩ ᱟᱠᱟᱫᱟ ᱟᱨ ᱚᱱᱟ ᱦᱚᱛᱮᱡ ᱛᱮ 16 ᱜᱚᱴᱟᱝ ᱦᱚᱲ ᱦᱚᱸᱠᱚ ᱮᱨᱮᱥᱴ ᱟᱠᱟᱫ ᱠᱚᱣᱟ᱾ ᱩᱛᱛᱚᱨ ᱯᱨᱚᱫᱮᱥ ᱨᱮᱭᱟᱜ ᱟᱞᱤᱜᱚᱲ ᱨᱮ ᱚᱵᱷᱤᱡᱟᱱ ᱪᱟᱞᱟᱣ ᱠᱟᱛᱮ ᱢᱤᱫ ᱧᱤᱫᱟᱹ ᱨᱮ ᱢᱚᱬᱮ ᱜᱚᱴᱟᱝ ᱦᱩᱰᱤᱧ ᱜᱤᱫᱽᱨᱟᱹ ᱠᱚ ᱩᱫᱽᱫᱷᱟᱨ ᱠᱮᱫ ᱠᱚᱣᱟ᱾ ᱪᱷᱚᱛᱨᱤᱥᱜᱚᱲ ᱯᱚᱱᱚᱛ ᱨᱮᱱ ᱯᱩᱞᱤᱥᱟᱜ ᱢᱤᱫ ᱢᱟᱨᱟᱝ ᱥᱟᱠᱥᱮᱥ, ᱪᱮᱫᱟᱜ ᱥᱮ CRPF ᱨᱮᱱ ᱠᱟᱹᱢᱤᱭᱟᱹ ᱠᱚ ᱵᱤᱨᱳᱫᱷ ᱨᱮ ᱤᱢᱯᱨᱳᱢᱟᱭᱡᱮᱰ ᱵᱤᱥᱯᱷᱳᱨᱚᱠ ᱰᱤᱵᱷᱟᱭᱤᱥ ᱠᱟᱹᱢᱤ ᱨᱮ ᱡᱚᱯᱲᱟᱣ ᱛᱟᱦᱮᱸ ᱠᱟᱱ ᱱᱟᱠᱥᱟᱞ ᱠᱚᱢᱟᱱᱰᱟᱨ ᱴᱟᱭᱜᱟᱨ ᱦᱳᱝᱜᱟ ᱠᱚ ᱮᱨᱮᱥᱴ ᱠᱮᱫᱮᱭᱟ᱾ ᱛᱮᱞᱟᱝᱜᱚᱱᱟ ᱯᱚᱱᱚᱛ ᱨᱮᱭᱟᱜ ᱵᱤᱠᱟᱨᱟᱵᱟᱫᱽ ᱯᱩᱞᱤᱥ ᱥᱮᱪ ᱫᱚᱯᱛᱚᱨ ᱨᱮᱭᱟᱜ ᱢᱤᱫᱴᱟᱝ ᱢᱟᱨᱮ ᱵᱤᱞᱰᱤᱝ ᱠᱷᱚᱱ ᱰᱤᱴᱳᱱᱮᱴᱚᱨ, ᱡᱮᱱᱮᱴᱤᱠ ᱛᱚᱨᱚᱞ ᱥᱟᱶᱛᱮ ᱟᱹᱰᱤ ᱜᱟᱱ ᱛᱟᱨ ᱥᱟᱢᱚᱜᱨᱤ ᱦᱚᱸᱠᱚ ᱩᱫᱽᱫᱷᱟᱨ ᱞᱮᱫᱼᱟ᱾ ᱯᱟᱨᱚᱢᱮᱱ 25 ᱡᱩᱞᱟᱭ ᱦᱤᱞᱳᱜ ᱚᱱᱟ ᱚᱲᱟᱜ ᱨᱮ ᱢᱤᱫᱴᱟᱝ ᱰᱤᱴᱳᱱᱮᱴᱚᱨ ᱵᱤᱥᱯᱷᱳᱨᱚᱠ ᱜᱷᱚᱴᱟᱣ ᱛᱟᱭᱚᱢ ᱜᱮ 19 ᱥᱮᱨᱢᱟ ᱩᱢᱮᱨ ᱨᱮᱱ ᱢᱤᱫ ᱦᱚᱲᱮ ᱵᱚᱸᱜᱟ ᱛᱟᱞᱟᱭᱮᱱᱟ᱾ ᱟᱨ ᱤᱱᱟᱹ ᱠᱟᱛᱮ ᱢᱟᱢᱞᱟ ᱫᱟᱭᱮᱨ ᱛᱟᱭᱚᱢ ᱜᱮ ᱯᱩᱞᱤᱥ ᱛᱩᱝᱠᱤ ᱛᱟᱞᱟ ᱨᱮᱠᱚ ᱯᱷᱮᱰ ᱮᱱᱟ᱾